ᱟᱪᱪᱷᱟ, ᱯᱚᱭᱨᱟᱱᱤ ᱞᱟᱨᱠᱟ ᱥᱚᱸᱜᱮ ᱵᱟᱯᱞᱟᱭᱮᱱᱟᱭ᱾ ᱦᱮᱸ, ᱚᱱᱟ ᱫᱚ ᱥᱟᱨᱱᱟ ᱫᱷᱚᱨᱚᱢ᱾ ᱦᱮᱸ᱾ ᱟᱫᱚ ᱥᱟᱨᱱᱟ ᱢᱤᱫ ᱫᱷᱚᱨᱚᱢ ᱨᱮᱱ ᱦᱚᱲ ᱫᱚᱠᱚ ᱵᱟᱯᱞᱟᱜ ᱜᱮᱭᱟ, ᱚᱱᱟ ᱫᱚ ᱥᱟᱵᱷᱟᱵᱤᱠ ᱠᱟᱱᱟ᱾ ᱠᱷᱨᱤᱥᱴᱟᱱ, ᱡᱮᱢᱚᱱ ᱠᱷᱨᱤᱥᱴᱟᱱ ᱠᱚ ᱡᱟᱦᱟᱸᱭ, ᱩᱱᱠᱩ ᱪᱟᱴᱟᱨᱡᱤ ᱵᱮᱱᱟᱨᱡᱤ ᱠᱚ ᱠᱷᱨᱤᱥᱴᱟᱱ ᱠᱟᱱᱟ, ᱟᱞᱮ ᱚᱱᱟ ᱥᱩᱨ ᱨᱮᱱ, ᱚᱱᱟ ᱛᱤᱞᱟᱹᱵᱚᱱᱤ ᱨᱮᱱ, ᱩᱱᱤ ᱢᱤᱫᱴᱟᱝ ᱨᱤᱡᱟᱨᱵᱷ ᱵᱮᱝᱠ ᱨᱮ ᱪᱟᱹᱠᱨᱤ ᱠᱟᱱ ᱛᱟᱦᱮᱸᱫ ᱩᱱᱤ ᱠᱚᱲᱟ, ᱪᱤᱞᱤ ᱠᱤᱥᱠᱩ ᱛᱟᱭ ᱧᱩᱛᱩᱢ ᱱᱟᱜ᱾ ᱟᱫᱚ ᱩᱱᱤ ᱫᱚ ᱵᱟᱝᱜᱟᱞᱤ ᱪᱟᱴᱟᱨᱡᱤ ᱠᱚᱨᱮᱱ ᱠᱩᱲᱤ ᱜᱤᱫᱽᱨᱟᱹᱭ ᱵᱟᱯᱞᱟ ᱠᱮᱫᱮᱭᱟ᱾ ᱩᱱᱤ ᱫᱚ ᱡᱮᱦᱮᱛᱩ ᱩᱱᱠᱩ ᱦᱚᱸᱠᱚ ᱠᱷᱨᱤᱥᱴᱟᱱ ᱠᱟᱱᱟ, ᱱᱩᱭ ᱦᱚᱸ ᱠᱷᱨᱤᱥᱴᱟᱱ ᱠᱟᱱᱟᱭ᱾ ᱦᱮᱸ᱾ ᱦᱮᱸ, ᱦᱮᱸ᱾ ᱟᱫᱚ ᱚᱱᱟ ᱠᱷᱨᱤᱥᱴᱟᱱ ᱫᱚ ᱜᱟᱱᱚᱜ ᱜᱮᱭᱟ, ᱠᱳᱱᱳ ᱩᱱᱠᱩ ᱫᱚ ᱚᱱᱟ ᱥᱚᱵ ᱫᱚ ᱵᱟᱝ, ᱚᱱᱟ ᱠᱷᱨᱤᱥᱴᱟᱱ, ᱩᱱᱤ ᱦᱚᱸ ᱠᱷᱨᱤᱥᱴᱟᱱ ᱠᱟᱱᱟᱭ, ᱱᱩᱭ ᱦᱚᱸ ᱠᱷᱨᱤᱥᱴᱟᱱ ᱠᱟᱱᱟᱭ᱾ ᱦᱮᱸ, ᱟᱫᱚ ᱩᱱᱠᱩ ᱫᱚᱠᱚ ᱚᱱᱟ ᱫᱚ ᱢᱤᱫᱴᱟᱝ ᱫᱷᱚᱨᱚᱢ᱾ ᱚᱱᱠᱟᱱᱟᱜ ᱥᱟᱨᱱᱟ ᱫᱷᱚᱨᱚᱢ ᱦᱚᱸ᱾ ᱵᱟ, ᱟᱫᱚ ᱠᱩᱲᱵᱤ ᱥᱟᱶ ᱦᱚᱸᱠᱚ ᱵᱟᱯᱞᱟᱜᱼᱟ, ᱠᱩᱲᱵᱤ ᱥᱟᱶ ᱦᱚᱸᱠᱚ ᱵᱟᱯᱞᱟᱜᱼᱟ᱾ ᱚᱱᱟ ᱜᱮᱛᱚ ᱱᱟᱦᱟᱜ ᱵᱷᱤᱰᱤᱭᱳ ᱨᱮᱫᱚ ᱨᱚᱲ ᱠᱟᱫᱟᱭ᱾ ᱞᱟᱹᱭᱫᱟᱭ, "ᱤᱧ ᱢᱟᱛᱚ ᱥᱟᱨᱱᱟ ᱫᱷᱚᱨᱚᱢ ᱨᱮᱜᱤᱧ ᱪᱟᱞᱟᱣ ᱠᱟᱱᱟ᱾" ᱦᱮᱸ, ᱴᱷᱤᱠ ᱜᱮ ᱨᱚᱲ ᱠᱟᱫᱟ᱾ ᱟᱹᱫᱤᱵᱟᱹᱥᱤ ᱥᱟᱨᱱᱟ ᱫᱷᱚᱨᱚᱢ ᱨᱮᱜᱮ ᱤᱧ ᱫᱚ ᱦᱳᱭ, ᱦᱤᱱᱟᱹᱧᱟ᱾ ᱦᱮᱸ, ᱴᱷᱤᱠ ᱟᱫᱚ ᱜᱮ ᱞᱟᱹᱭ ᱠᱟᱫᱟ᱾ ᱢᱟ ᱥᱟᱨᱱᱟ ᱵᱚᱭᱦᱟ ᱠᱚ, ᱟᱫᱚ ᱢᱟ ᱞᱟᱹᱭ ᱛᱟᱵᱚᱱ ᱯᱮ ᱟᱯᱮ ᱜᱮ᱾ ᱦᱮᱸ᱾ ᱦᱮᱸ᱾ ᱩᱱᱤ ᱢᱟᱭ ᱞᱟᱹᱭᱫᱟ ᱥᱟᱨᱱᱟ ᱫᱷᱚᱨᱚᱢ, ᱟᱯᱮ ᱯᱮ ᱥᱟᱨᱱᱟ ᱥᱟᱨᱱᱟᱜ ᱠᱟᱱᱟ᱾ ᱦᱮᱸ, ᱱᱤᱛᱚᱜ ᱫᱚ ᱪᱮᱫᱟᱜ? ᱟᱡᱟᱜ ᱡᱩᱠᱛᱤ ᱢᱟᱛᱚ ᱴᱷᱤᱠ ᱜᱮᱭᱟ᱾ ᱱᱤᱛᱚᱜ ᱫᱚ ᱞᱟᱹᱭᱫᱟ ᱤᱧ ᱫᱚ ᱢᱤᱫᱴᱟᱝ ᱫᱷᱚᱨᱚᱢ ᱨᱮᱢᱟ ᱵᱟᱯᱞᱟ ᱜᱟᱱᱚᱜ ᱜᱮᱭᱟ᱾ ᱮᱠᱫᱚᱢ, ᱟᱵᱚ ᱡᱮᱢᱚᱱ ᱵᱟᱯᱞᱟ ᱨᱮ ᱡᱟᱦᱮᱨ ᱫᱟᱨᱮ ᱵᱚᱱ ᱵᱤᱫᱟ, ᱢᱟᱹᱡᱷᱤ ᱢᱟᱹᱡᱷᱤ ᱡᱚᱠᱷᱚᱱ ᱠᱤᱱ ᱮᱯᱮᱢ, ᱡᱟᱦᱮᱨ ᱫᱟᱨᱮ ᱟᱠᱷᱟᱱ ᱠᱤᱱ ᱮᱯᱮᱢᱟ ᱥᱮ, ᱦᱮᱸ, ᱛᱚ ᱟᱢ ᱦᱚᱸ ᱡᱟᱦᱮᱨ ᱵᱚᱸᱜᱟ ᱥᱟᱱᱛᱟᱲ ᱠᱟᱱᱟᱢ, ᱤᱧ ᱦᱚᱸ ᱡᱟᱦᱮᱨ ᱵᱚᱸᱜᱟ ᱥᱟᱱᱛᱟᱲ ᱠᱟᱹᱱᱟᱹᱧ᱾ ᱦᱮᱸ, ᱟᱫᱚ ᱟᱵᱚ ᱫᱚ ᱱᱚᱜᱼᱚᱭ ᱱᱚᱝᱠᱟ ᱦᱚᱛᱮᱡ ᱛᱮ ᱟᱵᱚ, ᱟᱢ ᱦᱚᱸ ᱥᱟᱹᱨᱤ ᱫᱷᱚᱨᱚᱢ ᱦᱚᱲ ᱠᱟᱱᱟᱢ, ᱤᱧ ᱦᱚᱸ ᱥᱟᱹᱨᱤ ᱫᱷᱚᱨᱚᱢ ᱦᱚᱲ ᱠᱟᱱᱟ᱾ ᱱᱚᱜᱼᱚᱭ ᱛᱟᱵᱚᱱ ᱟᱵᱚᱣᱟᱜ ᱵᱟᱯᱞᱟ ᱨᱮᱱᱟᱜ ᱱᱤᱭᱚᱢ ᱱᱤᱛᱤ᱾ ᱦᱮᱸ, ᱛᱚ ᱥᱟᱨᱱᱟ ᱢᱟᱛᱚ ᱡᱟᱦᱮᱨ ᱫᱚ ᱩᱱᱠᱩ ᱢᱚᱪᱟ ᱛᱮᱠᱚ ᱞᱟᱹᱭᱫᱟ, ᱥᱟᱨᱱᱟ ᱫᱚ ᱠᱳᱱᱳ ᱡᱟᱦᱮᱨ ᱨᱮ ᱡᱩᱫᱤ ᱠᱚ ᱵᱚᱸᱜᱟ ᱠᱚᱜᱼᱟ ᱱᱩᱠᱩ ᱤᱭᱟᱹ ᱠᱚ, ᱢᱟᱱᱮ ᱪᱮᱫ, ᱢᱟᱨᱟᱝ ᱵᱩᱨᱩ ᱠᱚ ᱢᱟᱱᱟᱣ ᱠᱮᱭᱟ, ᱡᱟᱦᱮᱨ ᱮᱨᱟ ᱢᱚᱬᱮ ᱠᱚ ᱢᱟᱱᱟᱣ ᱠᱮᱭᱟ, ᱢᱩᱸᱰᱟᱹ ᱠᱚ, ᱩᱲᱟᱹ ᱠᱚ, ᱩᱱᱠᱩ ᱢᱟᱛᱚ ᱞᱟᱲᱠᱟ ᱠᱚᱫᱚ ᱵᱟᱠᱚ ᱢᱟᱱᱟᱣᱮᱫ ᱥᱮ ᱱᱩᱠᱩ ᱵᱚᱸᱜᱟ ᱫᱚ᱾ ᱦᱮᱸ᱾ ᱟᱫᱚ ᱫᱟᱫᱟ, ᱟᱸᱡᱚᱢ ᱢᱮ, ᱟᱫᱚ ᱱᱚᱝᱠᱟ ᱠᱚ ᱢᱮᱱ ᱠᱟᱣᱫᱟ, ᱩᱱᱠᱩ ᱫᱚ ᱱᱚᱣᱟ ᱜᱮᱛᱚ ᱵᱟᱝᱠᱚ ᱵᱩᱡᱽ ᱫᱟᱲᱮᱭᱟᱜ ᱠᱟᱱᱟ᱾ ᱚᱱᱮ ᱵᱟᱝᱠᱚ ᱢᱤᱫᱴᱟᱝ ᱵᱟᱠᱚ ᱥᱮᱨᱮᱧᱟ, ᱢᱮᱱ ᱠᱚ, "ᱟᱵᱚ ᱦᱚᱸᱵᱚᱱ ᱦᱚᱲ ᱠᱟᱱᱟ, ᱫᱤᱠᱩ ᱦᱚᱸᱠᱚ ᱦᱚᱲ ᱠᱟᱱᱟ, ᱡᱟᱱᱟᱢ ᱨᱚᱲ ᱛᱮ ᱡᱟᱦᱟᱸᱭ ᱵᱟᱭ ᱨᱚᱲ, ᱩᱱᱤ ᱫᱚ ᱦᱚᱲ ᱫᱚᱭ ᱵᱟᱝ ᱠᱟᱱᱟ᱾" ᱟᱫᱚ ᱱᱩᱠᱩ ᱫᱚ ᱟᱢ ᱩᱱᱤ ᱦᱚᱲ ᱫᱟᱲᱮᱭᱟᱜᱼᱟ, ᱥᱮ ᱩᱱᱤ ᱟᱹᱫᱤᱵᱟᱹᱥᱤ ᱦᱩᱭ ᱫᱟᱲᱮᱭᱟᱜᱼᱟ, ᱩᱱᱤ ᱛᱟᱦᱮᱸ ᱫᱟᱲᱮᱭᱟᱜᱼᱟ, ᱠᱤᱱᱛᱩ ᱩᱱᱤ ᱫᱚ ᱟᱢᱟᱜ ᱟᱲᱟᱝ ᱛᱮᱫᱚ ᱵᱟᱭ ᱨᱚᱲ ᱮᱫᱟ, ᱛᱚ ᱩᱱᱤ ᱫᱚ ᱦᱚᱲ ᱫᱚᱭ ᱵᱟᱝ ᱠᱟᱱᱟ ᱛᱚ᱾ ᱡᱮᱢᱚᱱ ᱱᱚᱝᱠᱟᱜ ᱠᱟᱱᱟ, ᱢᱮᱱᱫᱟ ᱪᱮᱬᱮ ᱦᱚᱸᱠᱚ ᱩᱰᱟᱹᱜᱼᱟ, ᱵᱟᱹᱫᱩᱲ ᱦᱚᱸᱠᱚ ᱩᱰᱟᱹᱜᱼᱟ, ᱵᱟᱹᱫᱩᱲ ᱫᱚ ᱩᱰᱟᱹᱣ ᱦᱚᱪᱚᱣᱟᱜ ᱥᱮ ᱩᱱᱤ ᱫᱚ ᱪᱮᱬᱮ ᱫᱚᱭ ᱵᱟᱝ ᱠᱟᱱᱟ᱾ ᱟᱫᱚ ᱦᱚᱸᱜᱼᱚ ᱱᱚᱣᱟ ᱠᱚ ᱡᱤᱱᱤᱥ ᱱᱩᱠᱩ ᱫᱚ ᱵᱟᱝᱠᱚ ᱵᱩᱡᱽ ᱮᱫᱟ ᱛᱚ, ᱟᱫᱚ ᱠᱚ ᱢᱮᱱᱫᱟ ᱫᱷᱚᱨᱢᱚ, ᱩᱱᱠᱩᱣᱟᱜ ᱫᱷᱚᱨᱢᱚ, ᱱᱩᱠᱩᱣᱟᱜ ᱫᱷᱚᱨᱢᱚ ᱴᱷᱤᱠ ᱜᱮᱭᱟ, ᱟᱫᱚ ᱢᱮᱱᱫᱟ ᱫᱷᱚᱨᱢᱚ ᱢᱤᱫᱚᱜ ᱠᱟᱱᱟ᱾ ᱟᱫᱚ ᱟᱵᱚ ᱡᱮ ᱚᱱᱟ ᱜᱮᱵᱚᱱ ᱢᱮᱱᱫᱟ, ᱟᱵᱚ ᱫᱚ ᱩᱱᱠᱩ ᱥᱟᱶᱛᱮ ᱫᱚ ᱫᱷᱚᱨᱢᱚ ᱫᱚ ᱪᱮᱫᱟᱜ ᱵᱚᱱ ᱢᱤᱞᱟᱹᱣᱟ? ᱟᱵᱚ ᱫᱚ ᱟᱵᱚᱣᱟᱜ ᱡᱟᱱᱟᱢ ᱟᱲᱟᱝ ᱢᱮᱱᱟᱜ ᱛᱟᱵᱚᱱᱟ, ᱟᱵᱚᱣᱟᱜ ᱡᱟᱱᱟᱢ ᱟᱲᱟᱝ ᱥᱟᱶᱛᱮ ᱡᱟᱦᱟᱸ ᱫᱷᱚᱨᱢᱚ ᱢᱤᱞᱟᱹᱜ ᱛᱟᱵᱚᱱᱟ, ᱚᱱᱟ ᱨᱮᱱ ᱫᱷᱚᱨᱢᱚ ᱨᱮᱱ ᱠᱟᱱᱟ ᱵᱚᱱ᱾ ᱟᱵᱚ ᱫᱚ ᱩᱱᱠᱩ ᱥᱟᱶᱛᱮ ᱫᱚ ᱚᱱᱟ ᱟᱠᱚᱣᱟᱜ ᱡᱟᱦᱟᱸ ᱵᱷᱟᱥᱟ, ᱚᱱᱟ ᱵᱷᱟᱥᱟ ᱥᱟᱶᱛᱮ ᱟᱠᱚᱣᱟᱜ ᱫᱚ ᱡᱩᱫᱟᱹ ᱵᱷᱟᱥᱟ ᱠᱟᱱ ᱛᱟᱠᱚᱣᱟ, ᱟᱵᱚᱣᱟᱜ ᱡᱩᱫᱟᱹ ᱵᱷᱟᱥᱟ ᱠᱟᱱᱟ, ᱟᱵᱚ ᱫᱚ ᱢᱤᱫᱴᱟᱝ ᱤᱭᱟᱹ ᱨᱮᱱ ᱠᱟᱱᱟ ᱵᱚᱱ, ᱛᱟᱦᱚᱞᱮ ᱟᱵᱚᱣᱟᱜ ᱫᱷᱚᱨᱢᱚ ᱡᱩᱫᱟᱹᱜᱼᱟ᱾ ᱛᱟᱦᱚᱞᱮ ᱚᱱᱟ ᱜᱮ ᱢᱮᱱ ᱦᱩᱭᱩᱜ ᱠᱟᱱᱟ, ᱡᱟᱦᱟᱸ ᱡᱮᱢᱚᱱ ᱫᱚᱠᱚ ᱪᱮᱬᱮ ᱦᱚᱸᱠᱚ ᱩᱰᱟᱹᱜᱼᱟ ᱟᱨ ᱵᱟᱹᱫᱩᱲ ᱦᱚᱸᱠᱚ ᱩᱰᱟᱹᱜᱼᱟ, ᱠᱤᱱᱛᱩ ᱵᱟᱹᱫᱩᱲ ᱫᱚᱭ ᱩᱰᱟᱹᱣ ᱫᱟᱲᱮᱭᱟᱜᱼᱟ, ᱟᱫᱚ ᱩᱱᱤ ᱫᱚ ᱩᱰᱟᱹᱜᱼᱟ ᱢᱮᱱᱛᱮ ᱩᱱᱤ ᱫᱚ ᱪᱮᱬᱮ ᱠᱟᱱᱟ, ᱩᱱᱤ ᱫᱚ ᱪᱮᱬᱮ ᱫᱚᱭ ᱵᱟᱝ ᱠᱟᱱᱟ᱾ ᱥᱮᱨᱢᱟ ᱨᱮ, ᱩᱱᱠᱩ ᱫᱚᱠᱚ ᱥᱮᱨᱢᱟ ᱨᱮ ᱡᱟᱦᱟᱸᱭ ᱩᱰᱟᱹᱜᱼᱟᱭ, ᱩᱱᱤ ᱜᱮ ᱪᱮᱬᱮ ᱠᱟᱱᱟᱭ ᱩᱱᱠᱩᱣᱟᱜ ᱫᱚ᱾ ᱦᱮᱸ, ᱦᱮᱸ, ᱱᱚᱣᱟ ᱡᱤᱱᱤᱥ ᱫᱚ ᱵᱩᱡᱽ ᱞᱟᱜᱟᱣ ᱠᱚᱣᱟ᱾ ᱟᱫᱚ ᱦᱚᱸᱜᱼᱚ ᱱᱚᱣᱟ ᱠᱚ ᱡᱤᱱᱤᱥ ᱡᱮ ᱦᱚᱸᱜᱼᱚ ᱱᱩᱠᱩ ᱠᱚ ᱵᱚᱠᱟ ᱪᱳᱫᱟ ᱠᱚ ᱵᱟᱠᱚ ᱵᱩᱡᱽ ᱮᱫᱟ ᱥᱮ ᱵᱟᱠᱚ ᱤᱭᱟᱹᱭᱮᱫᱟ, ᱟᱫᱚ ᱢᱟᱨᱟᱝ ᱢᱟᱨᱟᱝ ᱯᱚᱱᱰᱤᱛ ᱠᱚ ᱞᱮᱠᱷᱟᱜ ᱠᱟᱱᱟ᱾ ᱟᱫᱚ ᱚᱱᱮ ᱚᱱᱟ ᱨᱮᱜᱮ ᱛᱚ ᱢᱮᱱ ᱦᱩᱭᱩᱜ ᱠᱟᱱᱟ, ᱢᱮᱱᱛᱮ ᱟᱯᱮ ᱡᱮ ᱦᱚᱸᱜᱼᱚ ᱱᱚᱣᱟ ᱠᱚ ᱡᱤᱱᱤᱥ ᱟᱯᱮ ᱯᱮ ᱵᱟᱝ ᱯᱮ ᱵᱟᱲᱟᱭᱟ, ᱵᱟᱝ ᱯᱮ ᱮᱭ, ᱱᱩᱜᱼᱩ ᱱᱩᱠᱩ ᱤᱭᱟᱹ ᱮᱢᱟᱱ ᱠᱚ, ᱫᱷᱚᱱᱮᱥᱚᱨ ᱮᱢᱟᱱ ᱵᱟᱵᱮ, ᱤᱭᱟᱹ ᱯᱮ ᱪᱟᱞᱟᱣ ᱞᱮᱱᱟ ᱥᱮ ᱵᱟᱝ ᱭᱟ? ᱤᱭᱟᱹ ᱵᱟᱨᱮᱛᱚᱜ? ᱢᱮᱛᱟ ᱠᱚᱜᱮ ᱞᱟᱜᱟᱜᱼᱟ, ᱚᱱᱟ ᱜᱮᱛᱚᱧ ᱢᱮᱱᱮᱫ ᱛᱟᱦᱮᱸ ᱠᱟᱱᱟ, ᱱᱤᱭᱟᱹ ᱵᱟᱨ ᱯᱩᱨᱟᱹ ᱥᱟᱵ ᱠᱚ ᱞᱟᱜᱟᱜᱼᱟ, ᱥᱚᱴᱟ ᱥᱚᱴ ᱥᱟᱵ ᱠᱚ ᱞᱟᱜᱟᱜᱼᱟ, ᱡᱚᱵᱟᱵ ᱠᱚ ᱞᱟᱜᱟᱜᱼᱟ ᱫᱤᱥᱚᱢ ᱦᱚᱲ ᱩᱱᱤ ᱛᱚ ᱟᱯᱮ ᱛᱚ ᱨᱚᱲ ᱠᱟᱫᱟ, ᱢᱮᱱᱢᱮ ᱵᱟᱨᱮᱛᱚᱜ ᱯᱮ ᱥᱮᱱ ᱞᱮᱱᱟ ᱥᱮ ᱵᱟᱝ? ᱪᱮᱫ ᱞᱮᱠᱟ ᱯᱮ ᱡᱚᱢ ᱧᱩ ᱠᱮᱫᱟ? ᱦᱮᱸ, ᱢᱮᱛᱟ ᱠᱚ ᱦᱩᱭᱩᱜᱼᱟ᱾ ᱦᱮᱸ᱾ ᱱᱩᱠᱩ ᱫᱚ ᱠᱷᱟᱹᱞᱤ ᱠᱚ ᱤᱭᱟᱹᱭᱮᱫᱟ, ᱟᱞᱮ ᱦᱚᱸ ᱟᱹᱫᱤᱵᱟᱹᱥᱤ, ᱩᱱᱠᱩ ᱦᱚᱸ ᱟᱹᱫᱤᱵᱟᱹᱥᱤ᱾ ᱦᱮᱸ, ᱟᱞᱮ ᱫᱚ ᱡᱚᱛᱚ ᱜᱮ ᱟᱹᱫᱤᱵᱟᱹᱥᱤ, ᱟᱫᱚ ᱟᱞᱮ ᱫᱚ ᱡᱚᱛᱚ ᱜᱮ, ᱟᱞᱮᱭᱟᱜ ᱫᱚ ᱫᱷᱚᱨᱢᱚ ᱫᱚ ᱢᱤᱫ ᱜᱮ ᱛᱟᱞᱮᱭᱟ᱾ ᱟᱫᱚ ᱵᱷᱟᱹᱜᱤ ᱜᱮᱭ ᱠᱟᱹᱢᱤ ᱠᱟᱫᱟ ᱯᱚᱭᱨᱟᱱᱤ ᱫᱚ᱾ ᱵᱟᱝ, ᱤᱧ ᱫᱚ ᱥᱟᱨᱱᱟ ᱨᱮᱜᱤᱧ ᱡᱟᱶᱟᱭ ᱠᱟᱱᱟ᱾ ᱢᱮᱱᱢᱮ, ᱟᱯᱮ ᱛᱤᱦᱤᱧ ᱢᱩᱰᱟᱹ ᱱᱚᱣᱟ ᱥᱟᱨᱱᱟ ᱫᱷᱚᱨᱚᱢ ᱯᱮ, ᱟᱯᱮ ᱯᱮ ᱞᱟᱹᱭ ᱠᱮᱫᱟ ᱛᱚ ᱩᱲᱤᱥᱥᱟ ᱨᱮᱱ ᱦᱚᱲ, ᱥᱮ ᱚᱱᱛᱮ ᱠᱚ ᱚᱱᱟ ᱨᱮᱱᱟᱜ ᱯᱮ ᱫᱟᱹᱵᱤᱭᱮᱫᱟ? ᱤᱧ ᱫᱚ ᱦᱟᱯᱲᱟᱢ ᱠᱷᱚᱱᱤᱧ ᱟᱸᱡᱚᱢ ᱟᱠᱟᱫᱟ, ᱱᱩᱭ ᱵᱟᱦᱟᱫᱩᱨ ᱠᱷᱚᱱᱮ ᱞᱟᱹᱭᱫᱟ, ᱡᱮᱢᱚᱱ ᱤᱧ ᱫᱚ ᱦᱟᱯᱲᱟᱢ ᱠᱚᱨᱮ ᱠᱷᱚᱱ ᱜᱤᱧ ᱟᱸᱡᱚᱢ ᱟᱹᱜᱩ ᱠᱟᱫᱟ, ᱱᱚᱣᱟ ᱫᱚ ᱟᱵᱚᱣᱟᱜ ᱫᱚ ᱤᱭᱟᱹ ᱠᱟᱱᱟ, ᱢᱟᱱᱮ ᱥᱟᱨᱱᱟ ᱫᱷᱚᱨᱚᱢ ᱠᱟᱱᱟ᱾ ᱦᱮᱸ, ᱡᱟᱦᱟᱸ ᱟᱵᱚᱣᱟᱜ ᱟᱹᱨᱤᱪᱟᱹᱞᱤ ᱢᱮᱱᱟᱜᱼᱟ, ᱚᱱᱟ ᱫᱚ ᱥᱟᱨᱱᱟ ᱫᱷᱚᱨᱚᱢ ᱠᱟᱱᱟ᱾ ᱢᱮᱱᱠᱷᱟᱱ ᱛᱤᱦᱤᱧ ᱡᱮ ᱥᱟᱨᱱᱟ ᱫᱷᱚᱨᱚᱢ ᱱᱩᱠᱩ ᱢᱟᱛᱚ ᱞᱟᱦᱟ ᱠᱷᱚᱱ ᱠᱚ ᱞᱟᱹᱭᱮᱫ ᱤᱭᱟᱹ ᱛᱟᱠᱚ, ᱢᱟᱱᱮ ᱢᱩᱰᱟᱹ ᱠᱚ, ᱞᱟᱲᱠᱟ ᱠᱚ, ᱟᱫᱚ ᱱᱤᱛᱚᱜ ᱫᱚ ᱟᱯᱮ ᱫᱚ ᱢᱟᱱᱮ ᱢᱩᱰᱟᱹ ᱞᱟᱲᱠᱟ ᱡᱚᱛᱚ ᱯᱮ ᱢᱤᱫ ᱮᱱᱟ, ᱵᱟᱯᱞᱟ ᱨᱮᱫᱚ ᱟᱯᱮ ᱯᱨᱚᱛᱤᱵᱟᱫ ᱨᱮᱱᱟᱜ ᱡᱟᱭᱜᱟ ᱫᱚ ᱵᱟᱝ᱾ ᱡᱚᱛᱚ ᱦᱚᱲ ᱥᱟᱶ ᱯᱮ, ᱡᱚᱛᱚ ᱦᱚᱲ ᱨᱮᱱ ᱦᱚᱯᱚᱱ ᱮᱨᱟ ᱯᱮ ᱮᱢ ᱫᱟᱲᱮᱭᱟᱠᱚᱣᱟ ᱟᱨ ᱟᱯᱮ ᱦᱚᱸᱯᱮ ᱟᱹᱜᱩ ᱫᱟᱲᱮᱭᱟᱠᱚᱣᱟ᱾ ᱢᱩᱰᱟᱹ, ᱞᱟᱲᱠᱟ, ᱦᱳ, ᱦᱮᱸ, ᱳᱨᱟᱝ, ᱚᱰᱚᱜ ᱢᱩᱰᱟᱹ ᱡᱟ ᱠᱤᱪᱷᱩ ᱢᱮᱱᱟᱜ ᱠᱚᱫᱚ, ᱮᱵᱚᱝ ᱠᱩᱲᱵᱤ, ᱡᱟᱦᱟᱸ ᱢᱮᱱᱟᱜ ᱠᱚᱣᱟ, 720ᱴᱤ, 720ᱴᱤ ᱢᱚᱫᱽᱫᱷᱮ ᱡᱚᱛᱚ ᱜᱮᱯᱮ ᱵᱟᱯᱞᱟ ᱫᱟᱲᱮᱭᱟᱠᱚᱣᱟ᱾ ᱡᱚᱛᱚ ᱜᱮᱯᱮ ᱵᱟᱯᱞᱟ ᱫᱟᱲᱮᱭᱟᱠᱚᱣᱟ᱾ ᱦᱮᱸ, 720ᱴᱤ᱾ ᱮᱠᱷᱚᱱᱳ ᱯᱚᱨᱡᱚᱱᱛᱚ ᱟᱞᱮ ᱱᱚᱣᱟ ᱠᱚᱨᱮ ᱢᱮᱱᱟᱜ ᱠᱚᱜᱮᱭᱟ, ᱢᱩᱰᱟᱹ ᱠᱚᱦᱚᱸ, ᱛᱚ ᱢᱩᱰᱟᱹ ᱫᱚ ᱢᱩᱰᱟᱹ ᱞᱮᱠᱟ ᱜᱮ ᱢᱮᱱᱟᱜ ᱠᱚᱣᱟ, ᱦᱮᱸ᱾ ᱛᱚ ᱦᱮᱸ, ᱩᱱᱠᱩ ᱟᱠᱚᱣᱟᱜ ᱠᱟᱞᱪᱟᱨ, ᱟᱠᱚᱣᱟᱜ ᱤᱭᱟᱹ, ᱟᱠᱚᱣᱟᱜ ᱥᱚᱝᱥᱠᱨᱤᱛᱤ ᱢᱮᱱᱟᱜ ᱛᱟᱠᱚᱣᱟ, ᱟᱠᱚᱣᱟᱜ ᱫᱷᱚᱨᱚᱢ ᱢᱮᱱᱟᱜ ᱛᱟᱠᱚᱣᱟ, ᱟᱠᱚᱣᱟᱜ ᱡᱩᱫᱟᱹ ᱜᱮᱛᱟ ᱠᱚᱣᱟ᱾ ᱩᱱᱠᱩ ᱫᱚ ᱟᱠᱚ ᱫᱤᱠᱩ ᱠᱟᱱᱟ ᱠᱚ, ᱟᱵᱚ ᱫᱚ ᱩᱱᱠᱩ ᱫᱚ ᱫᱤᱠᱩ ᱢᱮᱱᱛᱮ ᱵᱚᱱ ᱞᱮᱠᱷᱟ ᱟᱠᱟᱫ ᱠᱚᱣᱟ, ᱩᱱᱠᱩ ᱫᱚ ᱟᱵᱚ ᱥᱟᱱᱛᱟᱲ ᱠᱟᱱᱟ ᱠᱚ ᱢᱮᱱᱛᱮ ᱫᱚ ᱵᱟᱵᱚᱱ ᱞᱮᱠᱷᱟ ᱟᱠᱟᱫ ᱠᱚᱣᱟ᱾ ᱤᱧᱟᱹᱜ ᱢᱮᱱ ᱛᱮᱫᱚ ᱢᱩᱰᱟᱹ ᱫᱚ ᱢᱩᱰᱟᱹ ᱡᱟᱭᱜᱟ ᱨᱮ ᱴᱷᱤᱠ ᱜᱮ ᱢᱮᱱᱟᱜ ᱠᱚᱣᱟ᱾ ᱦᱮᱸ, ᱪᱮᱫᱟᱜ ᱥᱮ ᱩᱱᱠᱩ ᱫᱚᱠᱚ ᱞᱟᱹᱭᱟ ᱟᱞᱮ ᱫᱚ ᱥᱟᱨᱱᱟ ᱫᱷᱚᱨᱚᱢ, ᱩᱱᱠᱩ ᱛᱤᱥ ᱦᱚᱸ ᱵᱟᱠᱚ ᱞᱟᱹᱭᱟ ᱥᱟᱹᱨᱤ ᱫᱷᱚᱨᱚᱢ᱾ ᱦᱮᱸ, ᱩᱱᱠᱩ ᱠᱚ ᱞᱟᱹᱭᱟ ᱟᱞᱮ ᱫᱚ ᱥᱟᱨᱱᱟ ᱫᱷᱚᱨᱚᱢ, ᱥᱟᱨᱱᱟ ᱫᱷᱚᱨᱚᱢ ᱠᱟᱱᱟ᱾ ᱮᱠᱫᱚᱢ ᱩᱱᱠᱩ ᱫᱚ ᱱᱚᱣᱟᱧ ᱟᱸᱡᱚᱢ ᱟᱠᱟᱫ ᱠᱚᱣᱟ, ᱥᱮᱫᱟᱭ ᱠᱚ ᱟᱞᱮ ᱤᱭᱟᱹ, ᱱᱚᱣᱟ ᱠᱚᱨᱮ ᱟᱞᱮ ᱥᱩᱨ ᱨᱮ ᱚᱯᱷᱤᱥ ᱠᱚᱨᱮᱱ ᱠᱚᱛᱚᱠ ᱥᱴᱟᱯ ᱠᱚ ᱪᱟᱹᱠᱨᱤ ᱵᱟᱲᱟᱭᱮᱫ ᱛᱟᱦᱮᱸᱫ, ᱩᱱᱠᱩ ᱫᱚ ᱥᱟᱨᱱᱟ ᱫᱷᱚᱨᱚᱢ, ᱢᱩᱰᱟᱹ ᱫᱚ ᱤᱱᱟᱹ ᱠᱚ ᱞᱟᱹᱭᱟ᱾ ᱟᱯᱮ ᱫᱚ ᱪᱮᱫᱟᱜ ᱟᱞᱮ ᱫᱷᱚᱨᱚᱢ ᱯᱮ ᱞᱟᱹᱭᱫᱟ, ᱚᱱᱟ ᱫᱚ ᱟᱯᱮᱭᱟᱜ ᱵᱮᱯᱟᱨ, ᱵᱟᱠᱷᱟᱱ ᱟᱞᱮ ᱫᱚ ᱥᱟᱨᱱᱟ ᱫᱷᱚᱨᱚᱢ ᱞᱮ ᱞᱟᱹᱭᱟ᱾ ᱦᱮᱸ, ᱟᱫᱚ ᱟᱵᱚ ᱦᱚᱲ ᱫᱚ ᱱᱚᱜᱼᱚᱭ ᱡᱮ ᱟᱵᱚ ᱵᱚᱱ ᱞᱟᱹᱭᱟ, ᱟᱵᱚ ᱜᱮ ᱛᱤᱱᱟᱹᱜ ᱵᱚᱱ ᱫᱷᱳᱠᱟ ᱢᱮᱱᱟᱜᱼᱟ ᱩᱲᱤᱥᱥᱟ ᱨᱮᱱ ᱦᱚᱲ, ᱦᱮᱸ? ᱠᱚᱛᱚ ᱨᱚᱠᱚᱢ ᱠᱚ ᱞᱟᱹᱭᱮᱫ ᱵᱚᱱᱟ, ᱟᱨ ᱚᱱᱟ ᱥᱟᱝ ᱨᱟᱦᱟ ᱠᱚ ᱡᱚᱦᱚᱲ ᱠᱟᱫᱟ ᱠᱚᱛᱚᱠ ᱜᱩᱞᱟᱹ ᱟᱵᱚ ᱠᱚᱨᱮᱱ ᱠᱚ, ᱢᱟᱱᱮ ᱚᱵᱩᱡᱽ ᱥᱟᱱᱛᱟᱲ, ᱦᱮᱸ, ᱥᱟᱨᱱᱟ ᱫᱷᱚᱨᱚᱢ ᱥᱟᱶ ᱵᱮᱝᱜᱚᱞ ᱨᱮᱱ ᱠᱚᱛᱚᱠ ᱜᱩᱞᱟᱹ ᱥᱟᱱᱛᱟᱲ ᱠᱚ ᱨᱟᱦᱟ ᱠᱚ ᱡᱚᱲ ᱟᱠᱟᱫ ᱛᱟᱠᱚᱣᱟ᱾ ᱪᱮᱫ ᱞᱮᱠᱟᱱ ᱫᱩᱨᱵᱷᱟᱜᱽᱜᱚ ᱟᱵᱚ ᱥᱟᱱᱛᱟᱲ ᱨᱮᱱ ᱦᱚᱲ ᱠᱚ ᱪᱟᱞᱟᱜ ᱢᱮᱱᱟᱜ ᱛᱟᱠᱚᱣᱟ᱾ ᱦᱟᱹᱱᱤ ᱫᱷᱚᱱᱮᱥᱥᱚᱨ, ᱟᱨ ᱫᱷᱚᱱᱮᱥᱥᱚᱨ ᱢᱮᱛᱟᱭ ᱢᱮ, ᱞᱟᱹᱭ ᱢᱮ, "ᱪᱚᱞᱚ ᱟᱫᱚ ᱵᱟᱨᱮᱛᱚᱜ ᱛᱤᱥ ᱵᱚᱱ ᱪᱟᱞᱟᱜᱼᱟ ᱩᱱᱠᱩ ᱞᱟᱲᱠᱟ ᱠᱚᱲᱟ ᱴᱷᱮᱱ?" ᱦᱳᱭ, ᱦᱳᱭ᱾ ᱟᱨ ᱢᱤᱦᱩ ᱠᱚ ᱮᱢᱚᱜ ᱟᱠᱚ ᱥᱮ ᱵᱟᱝ, ᱰᱟᱝᱨᱟ ᱠᱚ ᱮᱢᱚᱜᱼᱟ, ᱚᱱᱟ ᱠᱚ ᱠᱩᱞᱤ ᱢᱮ, ᱞᱟᱹᱭ ᱫᱚᱨᱠᱟᱨ᱾ ᱢᱮᱱᱫᱟ, ᱥᱟᱛᱮ ᱫᱟᱜ ᱥᱮ ᱛᱩᱢᱵᱟᱹ ᱫᱟᱜ ᱭᱟ? ᱦᱳᱭ, ᱥᱟᱛᱮ ᱫᱟᱜ ᱥᱮ ᱴᱷᱚᱸᱜᱟ ᱫᱟᱜ? ᱦᱳᱭ, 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 ᱦᱳᱭ᱾ ᱚᱱᱟ ᱠᱚ ᱡᱚᱛᱚ ᱜᱮ᱾ ᱟᱨ ᱪᱮᱫ ᱞᱮᱠᱟ, ᱪᱮᱫ ᱪᱮᱦᱨᱟᱭ ᱞᱟᱹᱭ ᱠᱮᱫᱟ ᱩᱱᱤ ᱠᱩᱲᱤ ᱜᱤᱫᱽᱨᱟᱹ, ᱦᱮᱸ? ᱞᱟᱹᱭᱫᱟ, "ᱤᱧ ᱢᱟ ᱥᱟᱨᱱᱟ ᱫᱷᱚᱨᱚᱢ ᱴᱷᱮᱱ ᱜᱮᱛᱚᱧ ᱡᱟᱶᱟᱭ ᱠᱟᱱᱟ, ᱟᱵᱚᱣᱟᱜ ᱢᱟ ᱥᱟᱨᱱᱟ ᱫᱷᱚᱨᱚᱢ ᱜᱮ ᱠᱟᱱᱟ᱾" ᱦᱮᱸ, ᱟᱯᱮ ᱜᱮᱛᱚ ᱢᱮᱱᱫᱟ ᱟᱵᱚᱣᱟᱜ ᱫᱚ ᱥᱟᱨᱱᱟ ᱫᱷᱚᱨᱚᱢ ᱠᱟᱱᱟ, ᱤᱧ ᱫᱚ ᱵᱟᱹᱲᱤᱡ ᱫᱚ ᱵᱟᱹᱧ ᱠᱟᱹᱢᱤ ᱠᱟᱫᱟ᱾ ᱵᱟᱝ, ᱵᱟᱝ, ᱩᱱᱤ ᱴᱷᱤᱠ ᱠᱟᱛᱷᱟᱭ ᱞᱟᱹᱭ ᱠᱟᱫᱟ᱾ ᱱᱤᱛᱚᱜ ᱦᱚᱸ ᱚᱠᱛᱚ ᱢᱮᱱᱟᱜᱼᱟ᱾ ᱡᱟᱦᱟᱸᱭ ᱥᱟᱨᱱᱟ ᱥᱟᱨᱱᱟ ᱯᱮ ᱞᱟᱹᱭᱚᱜ ᱠᱟᱱᱟ, ᱨᱩᱣᱟᱹᱲ ᱦᱤᱡᱩᱜ ᱯᱮ ᱫᱮᱞᱟ᱾ ᱟᱨ ᱵᱟᱠᱷᱟᱱ ᱡᱷᱚᱛᱚ ᱦᱚᱯᱚᱱ ᱮᱨᱟ ᱠᱚ ᱫᱟᱹᱲ ᱛᱟᱯᱮᱭᱟ ᱩᱱᱠᱩ ᱦᱟᱱᱠᱩ ᱤᱭᱟᱹ ᱴᱷᱮᱱ᱾ ᱦᱮᱸ, ᱩᱱᱤ ᱪᱤᱞᱤ ᱠᱚ, ᱚᱱᱟ 700 ᱜᱚᱴᱟᱝ ᱟᱹᱫᱤᱵᱟᱹᱥᱤ ᱴᱷᱮᱱ ᱠᱚ ᱫᱟᱹᱲ ᱛᱟᱯᱮᱭᱟ᱾ ᱦᱮᱸ, ᱢᱮᱛᱟ ᱠᱚᱣᱟ, ᱚᱱᱟ ᱠᱚᱨᱮᱱ ᱤᱭᱟᱹ ᱠᱚ ᱢᱮᱱᱟᱜ ᱠᱚᱣᱟ, ᱠᱷᱟᱲᱭᱟ ᱯᱷᱟᱲᱭᱟ ᱠᱚ, ᱩᱱᱠᱩ ᱠᱚᱴᱷᱮᱱ ᱜᱮ ᱤᱭᱟᱹ ᱨᱮᱭᱟᱜ ᱦᱚᱯᱚᱱ ᱮᱨᱟ ᱠᱚ ᱮᱢᱟ ᱠᱚᱯᱮ, ᱠᱷᱟᱲᱭᱟ ᱠᱚ᱾ ᱦᱮᱸ᱾ ᱦᱮᱸ᱾ ᱟᱫᱚ ᱠᱟᱡᱮ ᱱᱚᱜᱼᱚᱭ ᱡᱮ ᱱᱚᱜᱼᱚᱭ ᱵᱟᱠᱚ ᱵᱩᱡᱷᱟᱹᱣᱟ, ᱱᱚᱜᱼᱚ ᱱᱚᱣᱟ ᱜᱷᱚᱴᱚᱱᱟ ᱦᱩᱭ ᱠᱟᱛᱮ ᱟᱢ ᱢᱤᱫᱴᱟᱝ ᱢᱟᱱᱮ ᱮᱴᱟᱜ ᱫᱷᱚᱨᱚᱢ ᱤᱭᱟᱹ ᱥᱮᱫ, ᱵᱤᱵᱷᱤᱱᱱᱚ ᱥᱟᱱᱛᱟᱲ ᱵᱮᱜᱚᱨ ᱠᱟᱛᱮ ᱟᱢ ᱠᱩᱲᱵᱤ ᱥᱮᱫ ᱟᱢᱨᱮᱱ ᱠᱩᱲᱤ ᱜᱤᱫᱽᱨᱟᱹᱢ ᱴᱷᱮᱞᱟᱣ ᱜᱚᱫ ᱠᱟᱭ ᱠᱟᱱᱟ, ᱟᱢᱨᱮᱱ ᱤᱭᱟᱹ ᱥᱮᱫ ᱮᱢ ᱴᱷᱮᱞᱟᱣ ᱠᱚᱣᱟ, ᱢᱩᱰᱟᱹ, ᱞᱟᱲᱠᱟ, ᱳᱨᱟᱝ ᱥᱮᱫ ᱟᱢᱨᱮᱱ ᱠᱩᱲᱤ ᱜᱤᱫᱽᱨᱟᱹ ᱪᱟᱞᱟᱜ ᱨᱮᱱᱟᱜ ᱚᱵᱟᱫᱷ ᱢᱟᱱᱮ ᱤᱭᱟᱹ ᱜᱩᱛᱤ᱾ ᱡᱟᱭᱜᱟ᱾ ᱦᱮᱸ ᱛᱚ ᱢᱟ᱾ ᱴᱷᱤᱠ ᱜᱮᱭᱟ ᱢᱟ᱾ ᱦᱮᱸ ᱛᱚ ᱢᱟ᱾ ᱦᱮᱸ ᱢᱟ᱾ ᱦᱮᱸ, ᱫᱚᱦᱚᱭᱮᱫᱟ, ᱦᱮᱸ, ᱵᱷᱮᱡᱟᱣᱟᱢ ᱠᱟᱱᱟ᱾ ᱱᱤᱛᱚᱜ ᱜᱤᱧ ᱵᱷᱮᱡᱟᱣᱟᱢ ᱠᱟᱱᱟ, ᱚᱱᱟ ᱧᱮᱞ ᱦᱟᱛᱟᱲ ᱢᱮ ᱦᱟᱸᱜ, ᱦᱮᱸ᱾